ᱛᱟᱦᱟᱨᱤ ᱛᱟᱱᱟᱱᱟ ᱛᱟᱨᱟᱱᱟ ᱛᱟᱦᱟᱨᱤ ᱛᱟᱨᱮ ᱛᱟᱦᱟᱨᱤ ᱛᱟᱱᱟᱱᱟ ᱛᱟᱨᱟᱱᱟ ᱛᱟᱦᱟᱨᱤ ᱛᱟᱨᱮ᱾ ᱟᱯᱮ ᱫᱚ ᱵᱟᱹᱵᱩ ᱱᱤᱛ ᱨᱮᱦᱚᱸ ᱵᱟᱯᱮ ᱵᱩᱡᱽ ᱞᱮᱫ ᱠᱚᱣᱟ ᱚᱠᱚᱭᱴᱟᱜ ᱟᱥᱚᱞ ᱵᱚᱸᱜᱟ ᱵᱩᱨᱩ ᱠᱟᱱᱟᱭ, ᱚᱠᱚᱭᱴᱟᱜ ᱟᱥᱚᱞ ᱵᱚᱸᱜᱟ ᱠᱟᱱᱟᱭ᱾ ᱡᱩᱫᱤ ᱯᱮ ᱵᱩᱡᱽ ᱟᱠᱟᱫ ᱨᱮᱦᱚᱸ, ᱥᱚᱴᱷᱤᱠ ᱴᱟᱜ ᱫᱚ ᱵᱟᱯᱮ ᱵᱩᱡᱽ ᱟᱠᱟᱫᱮᱭᱟ ᱡᱮ ᱚᱠᱚᱭᱴᱟᱜ ᱟᱥᱚᱞ ᱵᱚᱸᱜᱟ ᱠᱟᱱᱟᱭ ᱢᱮᱱᱛᱮ᱾ ᱤᱧ ᱦᱟᱸᱜ ᱤᱧ ᱞᱟᱹᱭ ᱟᱯᱮᱭᱟ, ᱟᱫᱚ ᱯᱮ ᱞᱟᱸᱫᱟᱣᱟᱹᱧᱟ ᱦᱟᱸᱜ, ᱦᱮᱸ ᱥᱮ? ᱢᱮᱱᱟ ᱯᱮ, "ᱟᱲᱮ ᱱᱚᱨᱮ ᱦᱚᱸ ᱪᱮᱫ ᱠᱚᱪᱚ ᱩᱞᱴᱟ ᱯᱟᱞᱴᱟᱭ ᱨᱚᱲ ᱮᱫᱟ᱾" ᱟᱥᱚᱞ ᱵᱚᱸᱜᱟ ᱫᱚ ᱟᱢ ᱵᱟᱹᱦᱩ ᱠᱟᱱᱟᱭ ᱦᱳ᱾ ᱟᱢ ᱵᱟᱹᱦᱩ ᱠᱟᱱᱟᱭ ᱟᱥᱚᱞ ᱵᱚᱸᱜᱟ ᱫᱚ᱾ ᱟᱢ ᱵᱟᱹᱦᱩ ᱫᱤᱱᱟᱢ ᱜᱚᱰ ᱡᱚᱦᱟᱨᱟᱭ ᱢᱮ ᱥᱮᱛᱟᱜ ᱥᱤᱸᱜᱟᱹᱲ᱾ ᱛᱚᱵᱮ ᱠᱷᱟᱱ ᱟᱢᱟᱜ ᱜᱷᱚᱨ ᱥᱚᱝᱥᱟᱨ ᱯᱚᱨᱤᱵᱟᱨ ᱡᱚᱛᱚ ᱢᱚᱡᱽ ᱱᱟᱯᱟᱭ ᱛᱟᱦᱮᱱ ᱛᱟᱢᱟ᱾ ᱮᱠᱫᱚᱢ ᱥᱟᱹᱨᱤ ᱠᱟᱛᱷᱟᱧ ᱞᱟᱹᱭᱫᱟ᱾ ᱟᱯᱮ ᱫᱚ ᱪᱮᱫ ᱯᱮ ᱢᱮᱱᱫᱟ, ᱞᱟᱸᱫᱟ ᱞᱟᱸᱫᱟ ᱜᱮ? ᱮᱠᱫᱚᱢ ᱥᱟᱹᱨᱤ ᱠᱟᱛᱷᱟᱧ ᱞᱟᱹᱭᱫᱟ᱾ ᱱᱩᱭ ᱜᱮᱛᱚ ᱠᱚ ᱢᱮᱛᱟᱭ ᱠᱟᱱᱟ ᱚᱲᱟᱜ ᱞᱚᱠᱠᱷᱤ, ᱚᱲᱟᱜ ᱨᱮᱱ ᱵᱚᱸᱜᱟ, ᱜᱷᱚᱨᱮᱨ ᱞᱚᱠᱠᱷᱤ ᱱᱩᱭ ᱠᱚ ᱢᱮᱛᱟᱭ ᱠᱟᱱᱟ᱾ ᱦᱮᱸ ᱥᱮ? ᱵᱩᱡᱽ ᱯᱮ ᱵᱮᱥ ᱠᱟᱛᱮ᱾ ᱟᱢ ᱫᱚ ᱪᱮᱫ ᱮᱢ ᱢᱚᱱᱮ ᱠᱟᱫᱟ, ᱩᱱᱤ ᱦᱟᱥᱟ ᱨᱮ ᱞᱚᱠᱠᱷᱤ ᱥᱚᱨᱚᱥᱚᱛᱤ ᱠᱟᱞᱤ ᱫᱩᱨᱜᱟ? ᱢᱟ, ᱟᱢ ᱵᱟᱹᱦᱩ ᱠᱟᱱᱟᱭ ᱟᱥᱚᱞ ᱞᱚᱠᱠᱷᱤ ᱫᱚ᱾ ᱟᱢ ᱵᱟᱹᱦᱩ ᱡᱩᱫᱤ ᱵᱮᱥᱮ ᱛᱟᱦᱮᱱᱟᱭ, ᱢᱚᱡᱮᱢ ᱫᱚᱦᱚᱭᱮᱭᱟ, ᱜᱚᱰ ᱡᱚᱦᱟᱨᱟᱭᱟᱢ, ᱛᱚᱵᱮ ᱠᱷᱟᱱ ᱟᱢᱟᱜ ᱚᱲᱟᱜ ᱫᱩᱣᱟᱹᱨ, ᱜᱷᱚᱨ ᱯᱚᱨᱤᱵᱟᱨ ᱥᱚᱝᱥᱟᱨ ᱡᱚᱛᱚ ᱵᱮᱥ ᱛᱟᱦᱮᱱ ᱛᱟᱢᱟ, ᱡᱚᱛᱚ ᱵᱮᱥᱚᱜ ᱛᱟᱢᱟ᱾ ᱮᱠᱫᱚᱢ ᱡᱩᱠᱛᱤ ᱠᱟᱛᱷᱟᱧ ᱞᱟᱹᱭᱫᱟ᱾ ᱡᱩᱫᱤᱢ ᱢᱮᱱᱟ, "ᱪᱤᱠᱟᱛᱤᱧ ᱡᱚᱦᱟᱨᱟᱭᱟ ᱫᱟᱫᱟ?" ᱪᱤᱠᱟᱛᱮ ᱵᱟᱝ? ᱪᱤᱠᱟᱛᱮ ᱵᱟᱝ? ᱱᱚᱝᱠᱟᱱᱟᱜ ᱯᱨᱚᱛᱤᱥᱨᱩᱛᱤ ᱮᱢ ᱠᱟᱛᱮ ᱜᱮ ᱛᱟᱢ ᱵᱟᱹᱦᱩᱢ ᱟᱹᱜᱩ ᱠᱟᱫᱮᱭᱟ ᱵᱟᱹᱵᱩ᱾ ᱫᱤᱥᱟᱹᱭ ᱢᱮ ᱢᱟ, ᱫᱤᱥᱟᱹᱭ ᱫᱟᱢ ᱥᱮ ᱵᱟᱝ? ᱥᱮᱧ ᱫᱤᱥᱟᱹ ᱟᱢᱟ? ᱟᱵᱚ ᱫᱚ ᱵᱟᱵᱟ ᱫᱟᱫᱟ ᱦᱚᱲ ᱠᱚᱫᱚ, ᱵᱟᱵᱟ ᱛᱮᱠᱚ ᱫᱚ ᱦᱟᱸᱰᱮ ᱱᱟᱰᱮ ᱴᱟᱺᱰᱤ ᱴᱩᱠᱩᱨ ᱨᱮ, ᱫᱟᱨᱮ ᱨᱮ, ᱫᱷᱤᱨᱤ ᱨᱮ, ᱢᱚᱱᱫᱤᱨ ᱨᱮ, ᱢᱩᱨᱛᱤ ᱨᱮᱵᱚᱱ ᱵᱚᱸᱜᱟ ᱵᱩᱨᱩᱜᱼᱟ, ᱫᱮᱵᱟ ᱥᱮᱵᱟᱭᱟᱵᱚᱱ ᱟᱨ ᱥᱤᱸᱫᱩᱨ ᱵᱚᱱ ᱜᱷᱟᱥᱟᱣᱟ ᱟᱨ ᱵᱚᱱ ᱡᱚᱦᱟᱨᱟ᱾ ᱛᱚ ᱟᱢ ᱵᱟᱹᱦᱩ ᱦᱚᱸᱛᱚ ᱚᱱᱠᱟ ᱠᱟᱛᱮ ᱜᱮᱢ ᱟᱹᱜᱩ ᱠᱟᱫᱮᱭᱟ ᱦᱳ᱾ ᱪᱷᱟᱢᱰᱟ ᱞᱟᱛᱟᱨ ᱨᱮ ᱢᱚᱬᱮ ᱦᱚᱲ ᱥᱟᱢᱟᱝ ᱨᱮ ᱫᱮᱵᱟ ᱥᱮᱵᱟ ᱠᱟᱛᱮ ᱫᱟᱹᱣᱲᱟᱹ ᱪᱮᱛᱟᱱ ᱨᱮ ᱥᱤᱸᱫᱩᱨᱮᱢ ᱜᱷᱟᱥᱟᱣ ᱠᱟᱫᱮᱭᱟ᱾ ᱛᱚ ᱢᱤᱫ ᱫᱤᱱ ᱦᱚᱢ ᱡᱚᱦᱟᱨ ᱟᱠᱟᱫᱮᱭᱟ ᱥᱮ ᱵᱟᱝ? ᱵᱟᱢ ᱡᱚᱦᱟᱨ ᱟᱠᱟᱫᱮ ᱠᱷᱟᱱ ᱤᱧ ᱞᱟᱹᱭᱟᱢ ᱠᱟᱱᱟ, ᱡᱚᱦᱟᱨᱟᱭ ᱢᱮ ᱥᱮᱛᱟᱜ ᱥᱤᱸᱜᱟᱹᱲ᱾ ᱦᱮᱸ? ᱵᱚᱸᱜᱟ ᱵᱩᱨᱩ ᱠᱟᱛᱮ ᱜᱮᱛᱚᱢ ᱟᱹᱜᱩ ᱟᱠᱟᱫᱮᱭᱟ᱾ ᱵᱚᱸᱜᱟ ᱞᱮᱠᱟ ᱢᱮᱱ ᱠᱟᱛᱮ ᱜᱮᱛᱚ, ᱯᱨᱚᱛᱤᱥᱨᱩᱛᱤ ᱠᱟᱛᱮ ᱜᱮᱛᱚᱢ ᱟᱹᱜᱩ ᱟᱠᱟᱫᱮᱭᱟ ᱟᱢᱟᱜ ᱚᱲᱟᱜ᱾ ᱦᱤᱲᱤᱧ ᱟᱠᱟᱫᱟᱢ? ᱪᱮᱫ ᱞᱟᱡᱟᱜ ᱠᱟᱱᱟᱢ? ᱫᱤᱥᱟᱹᱭ ᱵᱮᱥ ᱠᱟᱛᱮ᱾ ᱟᱢ ᱵᱟᱹᱦᱩ ᱡᱩᱫᱤ ᱢᱚᱡᱮᱢ ᱫᱚᱦᱚᱭᱮᱭᱟ, ᱫᱮᱵᱟ ᱥᱮᱵᱟᱭᱮᱭᱟᱢ, ᱟᱢᱟᱜ ᱡᱚᱛᱚ ᱠᱤᱪᱷᱩ ᱢᱚᱡᱚᱜ ᱛᱟᱢᱟ, ᱡᱚᱛᱚ ᱜᱷᱚᱨ ᱥᱚᱝᱥᱟᱨ ᱯᱚᱨᱤᱵᱟᱨ, ᱚᱲᱟᱜ ᱫᱩᱣᱟᱹᱨ, ᱡᱚᱛᱚ ᱠᱤᱪᱷᱩ, ᱟᱢᱟᱜ ᱵᱨᱮᱱ ᱵᱩᱫᱽᱫᱷᱤ ᱡᱚᱛᱚ ᱵᱮᱥ ᱛᱟᱦᱮᱱ ᱛᱟᱢᱟ᱾ ᱮᱠᱫᱚᱢ ᱥᱟᱹᱨᱤ ᱠᱟᱛᱷᱟᱧ ᱞᱟᱹᱭᱫᱟ᱾ ᱤᱧ ᱟᱭᱳ ᱛᱟᱠᱚ, ᱢᱟᱹᱭ ᱫᱟᱹᱭ ᱛᱟᱠᱚ, ᱟᱯᱮ ᱡᱚᱛᱚ ᱠᱚᱧ ᱥᱟᱨᱦᱟᱣ ᱯᱮᱭᱟ᱾ ᱟᱯᱮ ᱡᱚᱛᱚ ᱛᱮ ᱢᱚᱡᱽ ᱢᱮᱱᱟᱜ ᱯᱮ᱾ ᱵᱟᱵᱟ ᱫᱟᱫᱟ ᱛᱟᱠᱚ ᱫᱚ ᱱᱟᱱᱟ ᱦᱚᱴᱚᱜ ᱧᱩ ᱛᱮ ᱵᱨᱮᱱ ᱵᱩᱫᱽᱫᱷᱤ ᱵᱟᱹᱲᱤᱡ ᱟᱠᱟᱱ ᱛᱟᱠᱚᱣᱟ᱾ ᱟᱨ ᱟᱯᱮ ᱫᱚ ᱡᱚᱛᱚ ᱛᱮ ᱵᱮᱥ ᱢᱮᱱᱟᱜ ᱯᱮ᱾ ᱟᱯᱮ ᱫᱚ ᱵᱟᱯᱮ ᱦᱤᱸᱥᱟ ᱥᱩᱭᱟᱹᱜᱼᱟ, ᱵᱟᱯᱮ ᱱᱮᱥᱟ ᱢᱮᱥᱟᱭᱟ, ᱟᱯᱮ ᱚᱲᱟᱜ ᱫᱩᱣᱟᱹᱨ ᱜᱷᱚᱨ ᱯᱚᱨᱤᱵᱟᱨ ᱨᱮ ᱡᱚᱛᱚ ᱠᱤᱪᱷᱩ ᱯᱮ ᱠᱟᱹᱢᱤᱭᱟ, ᱜᱤᱫᱟᱹᱨ ᱯᱤᱫᱟᱹᱨ ᱤᱥᱤᱱ ᱟᱨᱚ ᱠᱟᱛᱮ ᱯᱮ ᱡᱚᱢ ᱦᱚᱪᱚ ᱠᱚᱣᱟ, ᱥᱟᱡᱽ ᱥᱟᱯᱲᱟᱣ ᱠᱟᱛᱮ ᱥᱠᱩᱞ ᱦᱚᱸᱯᱮ ᱠᱩᱞ ᱠᱚᱣᱟ, ᱟᱨ ᱟᱯᱮ ᱦᱚᱸ ᱠᱟᱹᱢᱤ ᱯᱮ ᱪᱟᱞᱟᱜ᱾ ᱟᱨ ᱦᱮᱡ ᱠᱟᱛᱮ ᱥᱤᱧ ᱧᱤᱫᱟᱹ ᱵᱮᱲᱟ ᱟᱵᱟᱨ ᱫᱟᱠᱟ ᱩᱛᱩ ᱯᱮ ᱤᱥᱤᱱᱟ᱾ ᱟᱨ ᱵᱟᱵᱟ ᱫᱟᱫᱟ ᱛᱟᱠᱚ ᱫᱚ ᱥᱚᱡᱷᱮ ᱥᱚᱡᱷᱮ ᱢᱤᱫᱴᱮᱡ ᱠᱟᱹᱢᱤ ᱠᱟᱛᱮ ᱠᱚ ᱦᱤᱡᱩᱜᱼᱟ, ᱩᱛᱩ ᱫᱟᱠᱟ ᱵᱟᱝ ᱥᱤᱵᱤᱞ ᱠᱚᱣᱟ, ᱩᱱ ᱨᱮᱫᱚ ᱟᱯᱮ ᱟᱨᱦᱚᱸ ᱠᱚ ᱮᱜᱮᱨ ᱯᱮᱭᱟ, ᱫᱟᱞ ᱛᱚᱞ ᱯᱮᱭᱟ ᱠᱚ, ᱞᱮᱵᱮᱫ ᱯᱮᱭᱟ᱾ ᱛᱟᱦᱞᱮ ᱵᱩᱡᱷᱟᱹᱣ ᱯᱮ ᱟᱯᱮ ᱠᱚᱲᱟ ᱜᱤᱫᱟᱹᱨ ᱠᱚ, ᱚᱠᱚᱭ ᱫᱚᱥᱤ, ᱟᱢ ᱥᱮ ᱟᱢ ᱵᱟᱹᱦᱩ ᱫᱚᱥᱤ ᱠᱟᱱᱟ? ᱵᱩᱡᱽ ᱢᱮ ᱵᱮᱥ ᱠᱟᱛᱮ᱾ ᱟᱵᱚᱣᱟᱜ ᱥᱚᱢᱟᱡᱽ ᱛᱤᱦᱤᱧ ᱪᱮᱫᱟᱜ ᱵᱟᱝ ᱩᱛᱱᱟᱹᱜ ᱠᱟᱱᱟ? ᱟᱵᱚᱣᱟᱜ ᱥᱚᱢᱟᱡᱽ ᱪᱮᱫᱟᱜ ᱵᱟᱝ ᱰᱮᱵᱷᱞᱚᱯᱚᱜ ᱠᱟᱱᱟ? ᱟᱵᱚᱣᱟᱜ ᱜᱷᱚᱨ ᱯᱚᱨᱤᱵᱟᱨ ᱪᱮᱫᱟᱜ ᱱᱤᱝᱠᱟ ᱦᱟᱞᱮ ᱰᱟᱞᱮ, ᱜᱤᱫᱟᱹᱨ ᱯᱤᱫᱟᱹᱨ ᱠᱚ ᱟᱢᱩᱜ ᱴᱟᱢᱩᱜ ᱪᱮᱫᱟᱜ? ᱟᱵᱚᱣᱟᱜ ᱚᱱᱮᱠ ᱥᱤᱥᱴᱮᱢ ᱜᱚᱱᱰᱚᱜᱳᱞ ᱢᱮᱱᱟᱜᱼᱟ, ᱚᱱᱮᱠ ᱥᱮᱫ ᱵᱩᱡᱽ ᱦᱩᱭᱩᱜ ᱛᱟᱵᱚᱱᱟ, ᱚᱱᱮᱠ ᱥᱮᱫ ᱵᱟᱲᱟᱭ ᱦᱩᱭᱩᱜ ᱛᱟᱵᱚᱱᱟ, ᱛᱚᱵᱮ ᱠᱷᱟᱡ ᱟᱵᱚᱣᱟᱜ ᱥᱚᱢᱟᱡᱽ ᱩᱛᱱᱟᱹᱜᱼᱟ, ᱛᱚᱵᱮ ᱠᱷᱟᱡ ᱡᱚᱛᱚ ᱛᱮ ᱱᱟᱯᱟᱭ ᱵᱚᱱ ᱛᱟᱦᱮᱱᱟ᱾ ᱟᱯᱮ ᱵᱩᱡᱽ ᱯᱮ᱾ ᱤᱧ ᱚᱱᱟᱛᱮ ᱢᱤᱫᱴᱮᱡ ᱤᱧ ᱥᱮᱨᱮᱧᱟ ᱵᱟᱝᱞᱟ ᱛᱮ, যে আমি আল্লাহ যিশু ভগবান, মস্তান শয়তান, আমি কাউকে ভয় করি না। তবে ভয় করি ভাই কাকে? ভয় করি ভাই নিজের বহুটাকে। ᱛᱚ ᱵᱟᱹᱦᱩ ᱫᱚ ᱵᱟᱵᱚᱱ ᱵᱚᱛᱚᱨᱟᱭ ᱜᱮ, ᱱᱤᱡᱮᱨ ᱨᱮᱱ ᱦᱚᱲ ᱫᱚ᱾ ᱟᱨ ᱵᱚᱛᱚᱨ ᱦᱚᱸ ᱩᱪᱤᱛ ᱠᱟᱱᱟ᱾ ᱵᱚᱛᱚᱨ ᱞᱮᱠᱷᱟᱡ ᱜᱮ ᱟᱢᱟᱜ ᱡᱚᱛᱚ ᱠᱤᱪᱷᱩ ᱥᱟᱠᱥᱮᱥᱚᱜ ᱛᱟᱢᱟ, ᱰᱮᱵᱷᱞᱚᱯᱚᱜ ᱛᱟᱢᱟ᱾ ᱮᱠᱫᱚᱢ ᱥᱤᱥᱴᱮᱢ ᱮ ᱢᱮᱱ᱾ ᱪᱤᱱᱛᱟᱭ ᱢᱮ, ᱟᱢ ᱠᱷᱚᱡ ᱫᱚ ᱟᱢ ᱵᱟᱹᱦᱩ ᱚᱱᱮᱠ ᱵᱮᱥᱤ ᱵᱩᱡᱟᱭ, ᱚᱱᱮᱠ ᱠᱤᱪᱷᱩ ᱵᱨᱮᱱ ᱵᱩᱫᱽᱫᱷᱤ ᱢᱮᱱᱟᱜᱼᱟ᱾ ᱮᱱᱠᱷᱟᱱ ᱟᱵᱚ ᱫᱚ ᱩᱱᱠᱩ ᱫᱚ ᱫᱟᱵᱟᱣ ᱠᱟᱛᱮ ᱵᱚᱱ ᱫᱚᱦᱚ ᱠᱚᱣᱟ, ᱞᱟᱛᱟᱨ ᱨᱮᱵᱚᱱ ᱫᱚᱦᱚ ᱠᱚᱣᱟ᱾ ᱟᱵᱚ ᱛᱤ ᱨᱮᱦᱚᱸ ᱵᱟᱵᱚᱱ ᱞᱟᱦᱟ ᱦᱚᱪᱚ ᱟᱠᱚᱣᱟ, ᱦᱮᱸ ᱥᱮ? ᱫᱷᱟᱢᱠᱟᱣ ᱠᱟᱛᱮ, ᱫᱟᱞ ᱛᱚᱞ ᱠᱟᱛᱮ ᱵᱚᱱ ᱫᱚᱦᱚ ᱠᱚᱣᱟ᱾ ᱱᱚᱜᱼᱚᱭ ᱡᱮ ᱵᱤᱪᱟᱨ ᱟᱪᱟᱨ ᱠᱚᱨᱮ ᱦᱚᱸ ᱧᱮᱞ ᱯᱮ, ᱵᱟᱵᱚᱱ ᱥᱟᱢᱟᱝ ᱠᱚᱣᱟ᱾ ᱟᱨ ᱵᱟᱵᱟ ᱫᱟᱫᱟ ᱛᱟᱠᱚ ᱫᱚ ᱦᱟᱺᱰᱤ ᱯᱟᱹᱣᱨᱟᱹ ᱧᱩ ᱠᱟᱛᱮ ᱵᱤᱪᱟᱨ ᱟᱪᱟᱨ ᱨᱮᱠᱚ ᱪᱟᱞᱟᱜᱼᱟ, ᱦᱮᱸ ᱥᱮ? ᱟᱨ ᱩᱞᱴᱟ ᱯᱟᱞᱴᱟ ᱠᱚ ᱜᱟᱞᱢᱟᱨᱟᱣᱟ᱾ ᱩᱭᱦᱟᱹᱨ ᱯᱮ ᱢᱟ, ᱚᱱᱟᱛᱤᱧ ᱢᱮᱱᱫᱟ, ᱟᱭᱳ ᱦᱚᱲ ᱜᱮ ᱠᱟᱱᱟ ᱠᱚ ᱟᱥᱚᱞ᱾ ᱱᱩᱠᱩ ᱡᱩᱫᱤ ᱠᱚ ᱢᱚᱱᱮᱭᱟ, ᱱᱩᱠᱩ ᱡᱩᱫᱤᱢ ᱞᱟᱦᱟ ᱠᱚᱣᱟ, ᱡᱚᱛᱚ ᱠᱤᱪᱷᱩ ᱠᱚ ᱠᱟᱹᱢᱤ ᱫᱟᱲᱮᱭᱟᱜᱼᱟ᱾ ᱡᱚᱛᱚ ᱠᱤᱪᱷᱩ ᱠᱚ ᱢᱚᱡᱟ, ᱱᱟᱭ ᱱᱟᱯᱟᱭ ᱦᱩᱭᱩᱜ ᱛᱟᱯᱮᱭᱟ᱾ ᱮᱠᱫᱚᱢ ᱥᱟᱹᱨᱤ ᱠᱟᱛᱷᱟᱧ ᱞᱟᱹᱭᱫᱟ᱾ ᱟᱯᱮ ᱵᱩᱡᱽ ᱯᱮ, ᱱᱚᱣᱟ ᱵᱷᱤᱰᱤᱭᱳ ᱥᱟᱱᱟᱢ ᱠᱚ ᱟᱸᱡᱚᱢ ᱯᱮ, ᱡᱚᱛᱚ ᱠᱚ ᱟᱸᱡᱚᱢ ᱯᱮ ᱤᱧᱟᱹᱜ ᱵᱷᱤᱰᱤᱭᱳ, ᱵᱮᱥ ᱠᱟᱛᱮ ᱩᱭᱦᱟᱹᱨ ᱫᱷᱟᱨᱟᱭ ᱯᱮ᱾ ᱳᱭ᱾